ᱵᱚ ᱮᱢ ᱫᱟᱲᱮᱭᱟᱭᱟ᱾ ᱛᱚ ᱱᱚᱣᱟ ᱨᱮᱭᱟᱜ ᱠᱟᱹᱢᱤ ᱨᱮᱵᱚ ᱞᱟᱜᱟᱣ ᱢᱟ, ᱱᱚᱣᱟ ᱠᱟᱹᱢᱤ ᱨᱮᱵᱚ ᱞᱟᱜᱟᱣ ᱢᱟ᱾ ᱠᱤ ᱵᱟᱝ, ᱤᱧ ᱫᱚ 50ᱴᱤ ᱠᱚᱲᱟ, 10ᱴᱤ ᱠᱚᱲᱟ, 20ᱴᱤ ᱠᱚᱲᱟ ᱤᱧ ᱞᱤᱝᱠ ᱤᱧ ᱵᱷᱮᱡᱟ ᱠᱚᱣᱟ ᱟᱨ ᱱᱚᱣᱟ ᱨᱮᱠᱚ ᱥᱟᱢᱤᱞᱚᱜ ᱢᱟ᱾ ᱠᱷᱟᱹᱞᱤ ᱞᱤᱝᱠ ᱵᱷᱮᱡᱟ ᱮᱠᱞᱟ ᱫᱚ ᱵᱟᱝ, ᱚᱱᱟ ᱞᱤᱝᱠ ᱵᱷᱮᱡᱟ ᱠᱟᱛᱮ ᱚᱱᱟ ᱨᱮᱭᱟᱜ ᱦᱚᱸ ᱡᱮᱢᱚᱱ ᱵᱚ ᱩᱱᱠᱩ ᱵᱚ ᱧᱮᱞ ᱠᱚᱢᱟ ᱠᱚ ᱡᱚᱲᱟᱜ ᱠᱟᱱᱟ ᱪᱮ ᱵᱟᱝ᱾ ᱟᱜᱟᱨ ᱢᱟᱱ ᱞᱚ ᱟᱵᱚᱣᱟᱜ ᱱᱚᱣᱟ ᱯᱷᱳᱱ ᱵᱟᱹᱱᱩᱜᱼᱟ ᱡᱚᱛᱚ ᱠᱚ ᱴᱷᱮᱱ, ᱡᱟᱦᱟᱸᱭ ᱮᱠᱫᱚᱢ ᱟᱹᱰᱤ ᱵᱮᱥ ᱠᱚᱲᱟ ᱠᱟᱱᱟ, ᱱᱚᱣᱟ ᱟᱢᱮᱢ ᱵᱟᱰᱟᱭᱟ ᱩᱱᱤ, ᱱᱚᱣᱟ ᱟᱸᱡᱚᱢ ᱞᱮᱠᱷᱟᱱ ᱫᱚ ᱩᱱᱤ ᱫᱚ ᱴᱷᱤᱠᱚᱜᱼᱟ᱾ ᱤᱱᱟᱹᱠᱷᱟᱱ 12 ᱵᱟᱡᱮ ᱦᱚᱸ ᱟᱵᱚᱣᱟᱜ ᱢᱤᱴᱤᱝ ᱦᱩᱭᱩᱜ ᱠᱟᱱᱟ᱾ ᱟᱹᱭᱩᱵ ᱢᱟᱱ ᱞᱚ ᱵᱟᱭ ᱚᱯᱥᱟᱨᱚᱜᱼᱟ ᱪᱮ ᱚᱱᱟ ᱥᱚᱢᱚᱭ ᱚᱱᱠᱟ ᱵᱟᱝ ᱤᱭᱟᱹᱜ ᱠᱟᱛᱮ, ᱩᱱᱤ ᱫᱚ 12 ᱵᱟᱡᱮ ᱦᱚᱦᱚᱣᱟᱭ ᱯᱮ ᱟᱯᱮ ᱴᱷᱮᱱ ᱟᱨ ᱩᱱᱤ ᱱᱚᱣᱟ ᱟᱸᱡᱚᱢ ᱦᱚᱪᱚᱭᱮ ᱯᱮ᱾ ᱟᱨ ᱟᱸᱡᱚᱢ ᱦᱚᱪᱚ ᱠᱟᱛᱮ ᱡᱟᱦᱟᱸ ᱞᱮᱠᱟ ᱠᱟᱛᱮ ᱜᱮ ᱢᱤᱫ ᱴᱷᱮᱱ, ᱤᱧ ᱟᱹᱰᱤ ᱡᱟᱭᱜᱟ ᱨᱮ ᱱᱚᱣᱟ ᱢᱤᱴᱤᱝ ᱨᱮᱧ ᱧᱮᱞᱮᱫ ᱠᱚᱣᱟ, ᱢᱤᱢᱤᱫᱴᱤᱡ ᱯᱷᱳᱱ ᱨᱮ 10-15 ᱡᱚᱱ ᱠᱟᱛᱮ ᱠᱚ ᱟᱸᱡᱚᱢᱮᱜᱼᱟ᱾ ᱛᱚ ᱢᱤᱫᱴᱤᱡ ᱯᱷᱳᱱ ᱛᱮᱜᱮ 10-15 ᱡᱚᱱ ᱠᱚᱣᱟᱜ ᱵᱚᱦᱚᱜ ᱴᱷᱤᱠᱚᱜ ᱠᱟᱱᱟ, ᱵᱤᱪᱟᱨ ᱫᱷᱟᱨᱟ ᱩᱱᱠᱩ ᱴᱷᱮᱱ ᱪᱟᱞᱟᱜ ᱠᱟᱱᱟ, ᱟᱨ ᱩᱱᱠᱩ ᱦᱚᱸ ᱟᱯᱱᱟ ᱟᱯᱱᱟ ᱞᱮᱵᱮᱞ ᱛᱮᱠᱚ ᱯᱟᱥᱱᱟᱣ ᱞᱮᱠᱷᱟᱱ ᱛᱤᱱᱟᱹᱜ ᱚᱱᱟ ᱫᱚ ᱯᱷᱟᱭᱞᱟᱜ ᱠᱟᱱᱟ᱾ ᱛᱚ ᱤᱧᱟᱹᱜ ᱢᱮᱱ ᱡᱮ ᱚᱲᱟᱜ ᱨᱮ ᱫᱩᱲᱩᱵ ᱫᱩᱲᱩᱵ ᱛᱮᱜᱮ ᱟᱹᱰᱤ ᱢᱟᱨᱟᱝ ᱠᱟᱹᱢᱤ ᱵᱚ ᱠᱟᱹᱢᱤ ᱫᱟᱲᱮᱭᱟᱜᱼᱟ᱾ ᱱᱚᱜᱼᱚᱭ ᱡᱮ ᱯᱩᱨᱟᱹ ᱵᱷᱟᱨᱚᱛ ᱨᱮ ᱯᱷᱟᱭᱞᱟᱣ ᱨᱮᱭᱟᱜ, ᱚᱱᱟ ᱵᱚ ᱯᱷᱟᱭᱞᱟᱣ ᱫᱟᱲᱮᱭᱟᱜᱼᱟ᱾ ᱢᱮᱱᱠᱷᱟᱱ ᱡᱤᱢᱢᱮᱣᱟᱨᱤ ᱠᱮ ᱥᱟᱛ ᱟᱵᱚ ᱱᱚᱣᱟ ᱠᱟᱹᱢᱤ ᱛᱮ ᱦᱩᱭ ᱟᱵᱚᱣᱟ ᱠᱤ ᱤᱧ ᱱᱚᱣᱟᱧ ᱯᱟᱥᱱᱟᱣᱟ᱾ ᱟᱨ ᱯᱟᱥᱱᱟᱣ ᱟᱨ ᱵᱤᱪᱟᱨ ᱫᱷᱟᱨᱟ ᱯᱷᱟᱭᱞᱟᱣ ᱜᱮ ᱟᱵᱚᱣᱟᱜ ᱡᱤᱛᱠᱟᱹᱨ ᱫᱚ ᱦᱩᱭᱩᱜᱼᱟ᱾ ᱛᱚ ᱤᱧᱟᱹᱜ ᱡᱚᱛᱚ ᱠᱚᱴᱷᱮᱱ ᱱᱚᱣᱟ ᱜᱮ ᱟᱨᱫᱟᱥ ᱟᱨ ᱨᱤᱠᱩᱭᱮᱥᱴ᱾ ᱟᱨ ᱱᱚᱣᱟ ᱵᱟᱵᱚ ᱠᱟᱹᱢᱤ ᱠᱷᱟᱱ ᱫᱚ ᱟᱵᱚ ᱜᱮᱵᱚ ᱠᱩᱥᱤ ᱡᱚᱝᱟ ᱟᱹᱰᱤ ᱵᱮᱥ ᱵᱤᱪᱟᱹᱨ, ᱤᱱᱟᱹ ᱠᱷᱟᱱ ᱫᱚ ᱱᱚᱰᱮ ᱜᱮᱵᱚ ᱛᱟᱦᱮᱱᱟ᱾ ᱛᱚ ᱚᱱᱟ ᱠᱚᱜᱮ ᱢᱮᱱ ᱠᱟᱛᱮ ᱥᱟᱱᱟᱢ ᱠᱚ ᱡᱚᱦᱟᱨ᱾ ᱟᱹᱰᱤ ᱥᱟᱨᱦᱟᱣ᱾ ᱱᱤᱛ ᱫᱚ ᱫᱟᱥᱚ ᱦᱟᱸᱥᱫᱟ, ᱳᱭᱮᱥᱴ ᱵᱮᱝᱜᱚᱞ, ᱟᱢ ᱟᱢᱟᱜ ᱢᱟᱭᱤᱠ ᱠᱷᱩᱞᱟᱹᱣ ᱢᱮ ᱛᱟᱵᱚ ᱟᱨ ᱟᱢᱟᱜ ᱠᱟᱛᱷᱟᱢ ᱞᱟᱹᱭ ᱫᱟᱲᱮᱭᱟᱜᱼᱟ᱾ ᱥᱟᱱᱟᱢ ᱠᱚ ᱡᱚᱦᱟᱨ ᱜᱮ᱾ ᱟᱹᱞᱤᱧᱟᱜ ᱟᱲᱟᱝ ᱥᱟᱰᱮ ᱠᱟᱱᱟ ᱵᱮᱥ ᱜᱮ? ᱦᱚᱸ, ᱵᱮᱥ ᱜᱮ ᱥᱟᱰᱮ ᱠᱟᱱᱟ᱾ ᱟᱢᱟᱜ ᱯᱚᱨᱤᱪᱚᱭ ᱮᱢ ᱢᱮ ᱟᱨ ᱟᱢᱟᱜ ᱠᱟᱛᱷᱟ ᱞᱟᱹᱭ ᱢᱮ᱾ ᱟᱹᱞᱤᱧ ᱫᱚ ᱳᱭᱮᱥᱴ ᱵᱮᱝᱜᱚᱞ ᱱᱚᱫᱤᱭᱟ ᱠᱷᱚᱱ᱾ ᱟᱫᱚ ᱠᱟᱛᱷᱟ ᱫᱚ ᱱᱚᱝᱠᱟ, ᱱᱤᱭᱟᱹ ᱚᱠᱛᱚ ᱨᱮ ᱧᱮᱞᱚᱜ ᱠᱟᱱᱟ, ᱢᱟᱱᱮ ᱱᱤᱭᱟᱹ ᱚᱠᱛᱚ ᱵᱚᱞᱛᱮ ᱟᱵᱚ ᱞᱮᱵᱮᱫ ᱞᱮᱵᱮᱫ ᱛᱮ ᱱᱤᱛᱚᱜ 2020 ᱵᱚᱱ ᱞᱮᱵᱮᱫ ᱛᱟᱞᱟ ᱠᱮᱜᱼᱟ, ᱯᱟᱨᱚᱢ ᱞᱟᱹᱜᱤᱫ ᱵᱚᱱ ᱱᱟᱦᱟᱜ ᱠᱤᱪᱷᱩ ᱢᱟᱦᱟ ᱠᱷᱟᱱ ᱜᱮ, ᱠᱤᱪᱷᱩ ᱢᱟᱥ ᱠᱷᱟᱱ ᱜᱮ ᱱᱟᱜ ᱯᱟᱨᱚᱢᱚᱜ ᱛᱟᱵᱚᱱᱟ᱾ ᱟᱫᱚ ᱫᱤᱥᱚᱢ ᱦᱚᱸ ᱯᱷᱩᱨᱜᱟᱹᱞ ᱟᱠᱟᱱ ᱛᱟᱵᱚᱱᱟ 75 ᱵᱚᱪᱷᱚᱨ ᱢᱟᱲᱟᱝ ᱨᱮ᱾ ᱮᱱᱛᱮ ᱨᱮᱦᱚᱸ ᱟᱵᱚ ᱥᱟᱱᱛᱟᱲ ᱫᱚ ᱯᱷᱩᱨᱜᱟᱹᱞ ᱫᱤᱥᱚᱢ ᱨᱮ ᱛᱟᱦᱮᱸ ᱠᱟᱛᱮ ᱨᱮᱦᱚᱸ ᱦᱚᱭᱛᱳ ᱱᱚᱝᱠᱟ ᱵᱚᱱ, ᱢᱟᱱᱮ, ᱡᱮᱨᱚᱠᱚᱢ ᱟᱞᱮ ᱞᱮ ᱢᱚᱱᱮᱭᱟ, ᱡᱩᱣᱟᱹᱱ ᱠᱚ ᱫᱚᱞᱮ ᱢᱚᱱᱮᱭᱟ ᱱᱤᱛᱚᱜ ᱡᱮ ᱵᱟᱵᱚᱱ ᱯᱷᱩᱨᱜᱟᱹᱞ ᱟᱠᱟᱱᱟ, ᱵᱟᱵᱚᱱ ᱯᱷᱩᱨᱜᱟᱹᱞ ᱞᱮᱠᱟ ᱢᱮᱱᱟᱜ ᱵᱚᱱᱟ᱾ ᱡᱮᱢᱚᱱ ᱡᱚᱠᱷᱚᱱ ᱫᱤᱥᱚᱢ ᱯᱩᱭᱞᱩ ᱥᱟᱹᱫᱷᱤᱱ ᱠᱟᱛᱮ ᱡᱚᱠᱷᱚᱱ ᱫᱤᱥᱚᱢ ᱥᱟᱢᱟᱝ ᱥᱮᱱᱮ ᱞᱟᱦᱟ ᱤᱫᱤ ᱠᱟᱱ ᱛᱟᱦᱮᱸᱫ, ᱟᱵᱚᱣᱟᱜ ᱥᱚᱝᱨᱚᱠᱷᱚᱱ ᱠᱷᱟᱹᱛᱤᱨ, ᱡᱮᱨᱚᱠᱚᱢ ᱟᱵᱚᱨᱮᱱ ᱦᱚᱲ ᱠᱚ, ST ᱠᱚ ᱡᱟᱦᱟᱸᱭ ᱠᱟᱹᱢᱤ ᱠᱚ ᱧᱟᱢ ᱠᱮᱜᱼᱟ, ᱢᱮᱱᱠᱷᱟᱱ ᱱᱤᱛᱚᱜ ᱫᱚ ᱚᱱᱟ ᱡᱤᱱᱤᱥᱴᱟ ᱫᱚ ᱯᱩᱨᱟᱹ ᱢᱩᱪᱟᱹᱫ ᱮᱱᱟ᱾ ᱢᱩᱪᱟᱹᱫ ᱮᱱᱟ, ᱡᱩᱣᱟᱹᱱ ᱠᱚᱠᱚ ᱚᱞᱚᱜ ᱯᱟᱲᱦᱟᱜ ᱠᱟᱱᱟ᱾ ᱱᱤᱛᱚᱜ ᱦᱚᱸ ᱟᱞᱮ ᱡᱟᱦᱟᱸ ᱥᱚᱢᱚᱭ ᱞᱮ ᱯᱟᱲᱦᱟᱣ ᱞᱮᱱᱟ, ᱚᱱᱟ ᱥᱚᱢᱚᱭ ᱫᱚ ᱯᱟᱲᱦᱟᱣ ᱨᱮᱱᱟᱜ ᱢᱤᱫᱴᱟᱝ ᱯᱟᱨᱥᱮᱱᱴᱮᱡᱽ ᱟᱹᱰᱤ ᱜᱟᱱ ᱛᱟᱦᱮᱸ ᱞᱮᱱᱟ, ᱡᱮ ᱡᱟᱦᱟᱸᱭ ᱜᱮ ᱧᱮᱞᱚᱜ ᱠᱟᱱ ᱛᱟᱦᱮᱸᱫ ᱩᱱᱤ ᱜᱮ ᱯᱟᱲᱦᱟᱜ ᱛᱟᱦᱮᱸᱱᱟ᱾ ᱠᱤᱱᱛᱩ ᱟᱨᱦᱚᱸ ᱮᱢᱚᱱ ᱥᱚᱢᱚᱭ ᱥᱮᱴᱮᱨᱮᱱᱟ, ᱱᱤᱛᱚᱜ ᱫᱚ ᱠᱤᱱᱛᱩ ᱯᱟᱲᱦᱟᱣ ᱯᱨᱚᱛᱤ ᱦᱚᱸ ᱦᱚᱲᱟᱜ ᱚᱱᱠᱟ ᱤᱱᱴᱟᱨᱮᱥᱴ ᱦᱚᱸ ᱵᱟᱝ ᱛᱟᱦᱮᱱ ᱠᱟᱱᱟ᱾ ᱟᱫᱚ ᱠᱟᱛᱷᱟ ᱫᱚ ᱦᱩᱭᱩᱜ ᱠᱟᱱᱟ, ᱥᱚᱢᱚᱥᱥᱟ ᱚᱠᱟᱨᱮ, ᱚᱱᱟ ᱫᱚ ᱦᱩᱭᱩᱜ ᱠᱟᱱᱟ ᱟᱵᱚ ᱡᱮᱨᱚᱠᱚᱢ ᱱᱚᱜᱼᱚᱭ ᱱᱚᱣᱟ ᱡᱩᱢ ᱢᱤᱴᱤᱝ ᱠᱚᱨᱮ ᱟᱹᱞᱤᱧ ᱦᱚᱸ ᱱᱟᱣᱟᱱ ᱜᱮᱭᱟᱞᱤᱧ᱾ ᱟᱹᱞᱤᱧ ᱫᱚ ᱱᱚᱣᱟ ᱢᱟᱲᱟᱝ ᱨᱮ ᱢᱤᱫᱴᱮᱱ ᱢᱤᱴᱤᱝ ᱞᱤᱧ ᱮᱴᱮᱱᱰ ᱞᱮᱜᱼᱟ, ᱦᱚᱞᱟ ᱫᱚ ᱵᱟᱹᱞᱤᱧ ᱮᱴᱮᱱᱰ ᱫᱟᱲᱮ ᱠᱟᱣᱜᱼᱟ᱾ ᱟᱨ ᱱᱚᱣᱟ ᱢᱟᱲᱟᱝ ᱨᱮᱫᱚ ᱠᱷᱚᱵᱚᱨ ᱜᱮ ᱵᱟᱹᱞᱤᱧ ᱵᱟᱲᱟᱭ ᱛᱟᱦᱮᱸᱫ᱾ ᱢᱤᱫᱴᱮᱱ ᱫᱟᱫᱟ ᱦᱚᱲ, ᱦᱩᱜᱽᱞᱤ ᱨᱤᱱᱤᱡ ᱫᱟᱫᱟ ᱦᱚᱲ ᱱᱚᱣᱟ ᱞᱤᱝᱠ ᱮ ᱵᱷᱮᱡᱟ ᱟᱹᱞᱤᱧ ᱛᱮ ᱟᱹᱞᱤᱧ ᱞᱤᱧ ᱵᱩᱡᱷᱟᱹᱣ ᱠᱮᱜᱼᱟ ᱡᱮ ᱱᱚᱝᱠᱟᱱᱟᱜ ᱢᱤᱫᱴᱟᱝ ᱠᱟᱹᱢᱤ ᱦᱚᱨᱟ ᱦᱚᱸ ᱪᱟᱹᱞᱩᱜ ᱠᱟᱱᱟ᱾ ᱵᱟᱝᱠᱷᱟᱱ ᱫᱚ ᱢᱟᱲᱟᱝ ᱞᱤᱧ ᱢᱚᱱᱮ ᱞᱮᱜᱼᱟ ᱡᱮ, ᱢᱚᱱᱮᱜ ᱠᱟᱱᱟ ᱦᱚᱭᱛᱳ ᱱᱚᱝᱠᱟᱱᱟᱜ ᱪᱤᱱᱛᱟᱹ ᱫᱷᱟᱨᱟ ᱫᱚ ᱛᱤᱱᱟᱹᱜ ᱦᱚᱲ ᱠᱚ ᱪᱤᱱᱛᱟᱹᱭᱟ ᱥᱮ ᱵᱟᱝ, ᱟᱹᱞᱤᱧᱟᱜ ᱵᱚᱦᱚᱜ ᱜᱮ ᱱᱚᱝᱠᱟᱱᱟᱜ ᱤᱭᱟᱹ ᱨᱮᱫᱚ ᱪᱟᱹᱞᱩᱜ ᱠᱟᱱᱟ᱾ ᱟᱨ ᱠᱷᱟᱹᱞᱤ ᱜᱮ ᱮᱠᱞᱟ ᱜᱮᱢ ᱪᱤᱱᱛᱟᱹ ᱵᱟᱲᱟ ᱠᱷᱟᱱ ᱫᱚ ᱵᱚᱦᱚᱜ ᱦᱟᱹᱥᱩ ᱢᱮᱭᱟ᱾ ᱮᱵᱟᱨ ᱱᱚᱣᱟ ᱪᱤᱱᱛᱟᱹ ᱫᱷᱟᱨᱟ ᱡᱩᱫᱤ 10 ᱡᱚᱱ ᱦᱚᱲ ᱥᱟᱞᱟᱜ ᱮᱢ ᱵᱤᱪᱟᱹᱨᱟ ᱥᱮ 10 ᱡᱚᱱ ᱦᱚᱲ ᱥᱟᱞᱟᱜ ᱱᱚᱝᱠᱟᱱᱟᱜ ᱪᱤᱱᱛᱟᱹ ᱫᱷᱟᱨᱟ ᱨᱮ ᱥᱮ ᱠᱟᱹᱢᱤ ᱨᱮᱢ ᱛᱟᱦᱮᱱᱟ, ᱛᱟᱦᱚᱞᱮ ᱠᱷᱟᱱ ᱫᱚ ᱦᱚᱭᱛᱳ ᱵᱮᱥ ᱜᱮ ᱵᱩᱡᱷᱟᱹᱜᱼᱟ ᱡᱮ ᱵᱟᱝᱟ ᱢᱤᱫᱴᱟᱝ ᱞᱟᱹᱲᱦᱟᱹᱭ ᱪᱟᱹᱞᱩᱜ ᱠᱟᱱᱟ, ᱦᱚᱭᱛᱳ ᱢᱤᱫ ᱫᱤᱱ ᱱᱚᱣᱟ ᱞᱟᱹᱲᱦᱟᱹᱭ ᱨᱮᱵᱚᱱ ᱡᱤᱛᱠᱟᱹᱨᱚᱜᱼᱟ᱾ ᱟᱨ ᱵᱟᱵᱚᱱ ᱡᱤᱛᱠᱟᱹᱨᱚᱜ ᱨᱮᱦᱚᱸ, ᱢᱤᱫ ᱫᱤᱱ ᱟᱵᱚᱨᱮᱱ ᱦᱚᱯᱚᱱ ᱠᱚ ᱱᱚᱣᱟ ᱨᱮᱱᱟᱜ ᱥᱩᱯᱷᱚᱞ ᱠᱚ ᱧᱟᱢᱟ᱾ ᱟᱹᱞᱤᱧ ᱞᱤᱧ ᱢᱚᱱᱮᱭᱟ ᱡᱮ ᱦᱚᱭᱛᱳ ᱟᱵᱚᱣᱟᱜ ᱯᱨᱚᱪᱟᱨ ᱡᱩᱫᱤ ᱵᱮᱥ ᱞᱮᱠᱟ ᱦᱩᱭᱩᱜᱼᱟ, ᱛᱟᱦᱚᱞᱮ ᱱᱚᱝᱠᱟ ᱟᱹᱞᱤᱧ ᱡᱮᱨᱚᱠᱚᱢ 2 ᱫᱤᱱ 3 ᱫᱤᱱ ᱢᱟᱲᱟᱝ ᱠᱷᱚᱱᱟᱜ ᱱᱚᱣᱟ ᱡᱩᱢ ᱢᱤᱴᱤᱝ ᱞᱤᱧ ᱡᱚᱭᱮᱱ ᱠᱮᱜᱼᱟ, ᱚᱱᱠᱟᱜᱮ ᱱᱚᱣᱟ ᱯᱨᱚᱪᱟᱨ ᱦᱚᱸ ᱡᱩᱫᱤ ᱵᱮᱥ ᱞᱮᱠᱟ ᱪᱟᱹᱞᱩᱜᱼᱟ, ᱛᱟᱦᱚᱞᱮ ᱱᱚᱝᱠᱟ ᱜᱮ ᱟᱵᱚᱣᱟᱜ ᱱᱚᱣᱟ ᱢᱤᱴᱤᱝ ᱨᱮ ᱦᱚᱲ ᱦᱚᱸ ᱡᱟᱹᱥᱛᱤ ᱥᱮᱞᱮᱫᱚᱜᱼᱟ ᱟᱨ ᱵᱟᱹᱭ ᱵᱟᱹᱭᱛᱮ ᱱᱚᱣᱟ ᱥᱚᱝᱜᱚᱴᱷᱚᱱ ᱥᱟᱞᱟᱜ ᱦᱚᱸ ᱡᱟᱹᱥᱛᱤ ᱠᱚ, ᱢᱟᱱᱮ ᱰᱷᱮᱨ ᱤᱫᱤᱜᱼᱟ ᱠᱚ, ᱵᱟᱹᱲᱛᱤ ᱤᱫᱤᱜᱼᱟ ᱠᱚ᱾ ᱛᱚᱵᱮ ᱜᱮ ᱟᱵᱚᱣᱟᱜ ᱡᱟᱦᱟᱸ ᱩᱫᱽᱫᱮᱥᱥᱚ ᱱᱤᱭᱮ ᱱᱚᱣᱟ ᱞᱟᱹᱲᱦᱟᱹᱭ ᱥᱩᱨᱩ ᱟᱠᱟᱱᱟ, ᱚᱱᱟ ᱩᱫᱽᱫᱮᱥᱥᱚ ᱨᱮ ᱦᱚᱭᱛᱳ ᱥᱚᱯᱷᱚᱞᱚᱜᱼᱟ ᱵᱚᱱ᱾ ᱟᱨ ᱵᱟᱝᱠᱷᱟᱱ ᱫᱚ ᱱᱤᱛᱚᱜ ᱵᱚᱱ ᱞᱟᱹᱭᱮᱜᱼᱟ, ᱟᱵᱚ ᱪᱷᱟᱹᱛᱤᱠ ᱴᱷᱮᱱ ᱵᱚᱱ ᱮᱲᱮ ᱦᱚᱪᱚᱜ ᱠᱟᱱᱟ, ᱯᱚᱨᱮ ᱟᱨᱦᱚᱸ ᱟᱵᱚᱨᱮᱱ ᱦᱚᱯᱚᱱ ᱠᱚ ᱪᱮᱫ ᱠᱚᱠᱚ ᱞᱟᱹᱭᱟ ᱱᱟᱦᱟᱜ, ᱚᱱᱟ ᱫᱚ ᱦᱚᱭᱛᱳ ᱱᱤᱛᱚᱜ ᱫᱚ ᱫᱷᱟᱨᱚᱱᱟ ᱵᱟᱝ ᱜᱟᱱᱚᱜ ᱠᱟᱱᱟ, ᱢᱮᱱᱠᱷᱟᱱ ᱟᱵᱚᱣᱟᱜ ᱢᱚᱱᱳᱵᱚᱞ ᱫᱚ ᱥᱟᱹᱨᱤ ᱥᱟᱹᱨᱤ ᱜᱮ ᱟᱹᱰᱤ ᱜᱮ ᱫᱩᱨᱵᱚᱞᱟ᱾ ᱡᱷᱚᱛᱚ ᱦᱚᱲᱟᱜ ᱵᱟᱝ ᱨᱮᱦᱚᱸ ᱟᱹᱰᱤ ᱜᱮ ᱫᱩᱨᱵᱚᱞ ᱛᱟᱵᱚᱱ ᱛᱮ ᱚᱱᱟ ᱠᱷᱟᱹᱛᱤᱨ ᱜᱮᱵᱚᱱ ᱢᱚᱱᱮᱭᱟ ᱪᱷᱟᱹᱛᱤᱠ ᱴᱷᱮᱱ ᱵᱚᱱ ᱮᱲᱮ ᱦᱚᱪᱚᱜ ᱠᱟᱱᱟ᱾ ᱦᱮᱸ, ᱟᱹᱞᱤᱧ ᱢᱟ ᱡᱮᱴᱩᱠᱩ ᱤᱛᱤᱦᱟᱥ ᱯᱟᱲᱦᱟᱣ ᱠᱟᱛᱮ ᱞᱤᱧ ᱵᱟᱲᱟᱭ ᱠᱟᱜᱼᱟ ᱡᱮ ᱱᱚᱣᱟ ᱫᱤᱥᱚᱢ ᱫᱚ ᱟᱵᱚᱣᱟᱜ ᱠᱟᱱᱟ, ᱵᱟᱝ ᱫᱚ ᱩᱱᱠᱩ ᱵᱟᱵᱽᱲᱮᱭᱟᱜ ᱟᱨ ᱵᱟᱝ ᱫᱚ ᱩᱱᱠᱩ ᱯᱟᱴᱷᱟᱲᱟᱜ᱾ ᱟᱵᱚ ᱜᱮ ᱟᱹᱫᱤᱵᱟᱹᱥᱤ ᱠᱟᱱᱟ ᱵᱚᱱ ᱟᱨ ᱟᱵᱚ ᱜᱮ ᱦᱩᱭᱩᱜ ᱠᱟᱱᱟ ᱵᱚᱱ ᱱᱚᱣᱟ ᱫᱤᱥᱚᱢ ᱨᱤᱱ ᱟᱹᱫᱤᱢ ᱚᱫᱷᱤᱵᱟᱥᱤ, ᱚᱱᱟ ᱠᱷᱟᱹᱛᱤᱨ ᱜᱮᱠᱚ ᱢᱮᱛᱟ ᱠᱚ ᱠᱟᱱᱟ ᱟᱹᱫᱤᱵᱟᱹᱥᱤ᱾ ᱮᱵᱟᱨ ᱡᱩᱫᱤ ᱱᱚᱣᱟ ᱟᱵᱚᱣᱟᱜ ᱫᱤᱥᱚᱢ ᱠᱟᱱᱟ, ᱛᱟᱦᱚᱞᱮ ᱠᱷᱟᱱ ᱫᱚ ᱟᱵᱚᱣᱟᱜ ᱫᱤᱥᱚᱢ ᱨᱮᱫᱚ ᱟᱵᱚ ᱫᱚ ᱪᱮᱫ ᱠᱷᱟᱹᱛᱤᱨ ᱟᱠᱚ ᱪᱮᱛᱟᱱ ᱨᱮᱵᱚᱱ ᱱᱤᱨᱵᱷᱚᱨᱚᱜᱼᱟ? ᱟᱵᱚ ᱜᱮ ᱟᱠᱚ ᱪᱮᱛᱟᱱ ᱨᱮ ᱱᱤᱨᱵᱷᱚᱨ ᱦᱩᱭᱩᱜ ᱠᱟᱱ ᱛᱟᱵᱚᱱᱟ᱾ ᱪᱮᱫᱟᱜ ᱵᱟᱝ ᱥᱮ ᱟᱵᱚ ᱫᱚ ᱴᱷᱤᱠ ᱜᱮᱭᱟ, ᱴᱷᱤᱠ ᱜᱮᱭᱟ ᱫᱟᱥᱚ, ᱟᱨ ᱱᱤᱛ ᱡᱮᱠᱷᱟ ᱫᱚ ᱤᱱᱟᱹᱜ ᱜᱮ ᱞᱟᱹᱭ ᱢᱮ ᱛᱟᱵᱚ, ᱛᱟᱭᱚᱢ ᱛᱮ ᱟᱨᱦᱚᱸ ᱦᱟᱸᱜ ᱫᱟᱣ ᱮᱢ ᱧᱟᱢ ᱠᱷᱟᱱᱮᱢ ᱞᱟᱹᱭᱟ, ᱦᱳᱭ᱾ ᱱᱤᱛ ᱫᱚ ᱡᱮᱱᱟᱨᱮᱞ ᱜᱟᱞᱢᱟᱨᱟᱣ ᱫᱚ ᱵᱟᱵᱚ ᱜᱟᱞᱢᱟᱨᱟᱣ ᱠᱟᱱᱟ, ᱵᱨᱤᱯᱷ ᱡᱩᱢ ᱢᱤᱴᱤᱝ ᱨᱮᱭᱟᱜ ᱤᱢᱯᱮᱠᱴ ᱪᱮᱛᱟᱱ ᱨᱮᱵᱚ ᱜᱟᱞᱢᱟᱨᱟᱣ ᱠᱟᱱᱟ, ᱴᱷᱤᱠ ᱜᱮᱭᱟ᱾ ᱟᱪᱪᱷᱟ ᱜᱚᱝᱠᱮ, 2 ᱢᱤᱱᱤᱴ ᱞᱤᱧ ᱞᱟᱹᱭᱟ, ᱟᱫᱚᱞᱤᱧ ᱢᱩᱪᱟᱹᱫᱟ᱾ ᱟᱪᱪᱷᱟ, ᱢᱟ ᱞᱟᱹᱭ ᱢᱮ, ᱞᱟᱹᱭ ᱢᱮ᱾ ᱦᱳᱭ᱾ ᱟᱨ ᱡᱟᱦᱟᱸ ᱵᱟᱹᱲᱛᱤ ᱠᱟᱛᱷᱟ ᱞᱤᱧ ᱞᱟᱹᱭ ᱠᱮᱜᱼᱟ, ᱞᱟᱹᱭ ᱞᱟᱹᱭ ᱛᱮ ᱵᱟᱹᱲᱛᱤ ᱠᱟᱛᱷᱟ ᱞᱟᱹᱭ ᱠᱮᱜᱼᱟ, ᱚᱱᱟ ᱠᱷᱟᱹᱛᱤᱨ ᱞᱤᱧ ᱞᱟᱹᱭ ᱠᱮᱜᱼᱟ, ᱤᱠᱟᱹ ᱞᱤᱧ ᱠᱷᱚᱡᱟ᱾ ᱟᱹᱞᱤᱧ ᱞᱤᱧ ᱞᱟᱹᱭᱮᱜᱼᱟ, ᱱᱚᱣᱟ ᱞᱤᱝᱠ ᱫᱚ ᱡᱮᱨᱚᱠᱚᱢ ᱩᱱᱤ ᱫᱟᱫᱟ ᱦᱚᱲ ᱟᱹᱞᱤᱧ ᱢᱮᱛᱟᱫ ᱞᱤᱧ ᱛᱟᱦᱮᱸᱫ ᱡᱮ ᱵᱷᱮᱡᱟ ᱟᱹᱞᱤᱧᱟᱭ, ᱢᱚᱱᱮᱜ ᱠᱟᱱᱟ ᱦᱤᱲᱤᱧ ᱠᱮᱜᱼᱟᱭ ᱦᱚᱭᱛᱳ᱾ ᱟᱹᱞᱤᱧ ᱫᱚᱞᱤᱧ ᱢᱚᱱᱮᱭᱮᱫ ᱛᱟᱦᱮᱸᱫ ᱡᱮ ᱛᱤᱱᱟᱹᱜ ᱡᱮᱠᱷᱟ ᱱᱚᱣᱟ ᱡᱩᱢ ᱢᱤᱴᱤᱝ ᱨᱮ ᱮᱴᱮᱱᱰ ᱦᱩᱭᱩᱜᱼᱟ, ᱩᱱᱟᱹᱜ ᱡᱮᱠᱷᱟ ᱢᱚᱱᱮᱜ ᱠᱟᱱᱟ ᱱᱟᱣᱟ ᱞᱤᱝᱠ ᱧᱟᱢᱚᱜᱼᱟ, ᱠᱤᱱᱛᱩ ᱵᱟᱝᱟ, ᱛᱮᱦᱮᱧ ᱢᱟᱨᱮ ᱞᱤᱝᱠ ᱛᱮᱜᱮ ᱞᱤᱧ ᱠᱷᱩᱞᱟᱹᱣ ᱠᱮᱜᱼᱟ, ᱵᱚᱞᱚᱭᱮᱱᱟ᱾ ᱟᱹᱞᱤᱧ ᱞᱤᱧ ᱢᱚᱱᱮᱭᱟ ᱱᱚᱣᱟ ᱟᱵᱚ ᱡᱩᱫᱤ ᱫᱟᱭᱤᱛᱛᱚ ᱟᱛᱮ ᱵᱚᱱ ᱯᱨᱚᱪᱟᱨᱟ, ᱡᱮ ᱩᱱᱠᱩ ᱠᱤᱪᱷᱩ ᱫᱟᱫᱟ ᱛᱟᱠᱚ ᱠᱚ ᱞᱟᱹᱭ ᱠᱮᱜᱼᱟ ᱠᱚ ᱡᱮ ᱢᱚᱬᱮ ᱦᱚᱲ, ᱢᱚᱬᱮ ᱦᱚᱲ ᱠᱟᱛᱮ, ᱟᱹᱞᱤᱧ ᱦᱚᱸ ᱯᱷᱮᱥᱵᱩᱠ ᱢᱮᱥᱮᱧᱡᱟᱨ ᱨᱮ 9-10 ᱡᱚᱱ ᱞᱤᱧ ᱵᱷᱮᱡᱟ ᱟᱠᱟᱫ ᱠᱚᱣᱟ᱾ ᱟᱫᱚ ᱱᱟᱦᱟᱜ ᱛᱤᱱᱟᱹᱜ ᱦᱚᱲ ᱠᱚ ᱧᱮᱞᱮᱜᱼᱟ, ᱚᱱᱟ ᱜᱮ ᱦᱩᱭᱩᱜ ᱠᱟᱱᱟ ᱠᱟᱛᱷᱟ ᱫᱚ᱾ ᱚᱱᱟ ᱜᱮᱞᱤᱧ ᱞᱟᱹᱭᱟ, ᱟᱵᱚᱣᱟᱜ ᱫᱚ ᱱᱚᱣᱟ ᱢᱤᱴᱤᱝ ᱫᱚ ᱯᱨᱚᱪᱟᱨ ᱦᱩᱭᱩᱜᱼᱟ ᱡᱟᱹᱥᱛᱤ, ᱡᱮᱨᱚᱠᱚᱢ ᱮᱰᱵᱷᱟᱨᱴᱟᱭᱤᱡᱽᱢᱮᱱᱴ ᱠᱚ ᱮᱢᱟ, ᱡᱟᱦᱟᱱᱟᱜ ᱜᱮ ᱮᱰᱵᱷᱟᱨᱴᱟᱭᱤᱡᱽ ᱡᱩᱫᱤ ᱵᱟᱢ ᱮᱢᱟ, ᱛᱟᱦᱚᱞᱮ ᱠᱷᱟᱱ ᱫᱚ ᱠᱤᱱᱛᱩ ᱦᱚᱲ ᱵᱟᱠᱚ ᱵᱟᱲᱟᱭ ᱧᱟᱢ ᱫᱟᱲᱮᱭᱟᱜᱼᱟ, ᱟᱨ ᱵᱟᱠᱚ ᱵᱟᱲᱟᱭ ᱞᱮᱠᱷᱟᱱ ᱫᱚ ᱪᱮᱫ ᱞᱮᱠᱟ ᱨᱮᱠᱚ ᱥᱩᱨᱩᱜᱼᱟ? ᱟᱫᱚ ᱚᱱᱟᱜᱮ ᱟᱹᱞᱤᱧ ᱞᱤᱧ ᱞᱟᱹᱭᱟ, ᱡᱷᱚᱛᱚ ᱠᱷᱚᱱᱟᱜ ᱡᱚᱨᱩᱨᱤ ᱠᱟᱱᱟ ᱱᱚᱣᱟ ᱨᱮᱱᱟᱜ ᱯᱨᱚᱪᱟᱨ, ᱜᱚᱞᱯᱚ ᱢᱟᱫᱽᱫᱷᱚᱢ ᱛᱮ ᱵᱟ ᱡᱟᱦᱟᱱᱟᱜ ᱢᱟᱫᱽᱫᱷᱚᱢ ᱛᱮᱜᱮ᱾ ᱡᱮᱨᱚᱠᱚᱢ ᱢᱮᱠᱥᱤᱢᱟᱢ ᱤᱭᱟᱝ ᱡᱮᱱᱟᱨᱮᱥᱚᱱ ᱵᱟ ᱟᱵᱚ ᱟᱹᱰᱤᱜᱟᱱ ᱦᱚᱲ ᱜᱮ ᱯᱷᱮᱥᱵᱩᱠ ᱵᱚᱱ ᱵᱮᱵᱚᱦᱟᱨ ᱜᱮᱭᱟ᱾ ᱟᱵᱚ ᱯᱨᱚᱯᱷᱟᱭᱤᱞ ᱠᱚᱨᱮ ᱦᱚᱸ ᱵᱟ ᱥᱴᱳᱨᱤ ᱠᱚᱨᱮ ᱦᱚᱸ ᱡᱩᱫᱤ ᱱᱚᱣᱟ ᱡᱩᱢ ᱢᱤᱴᱤᱝ ᱟᱜ ᱵᱮᱯᱟᱨ ᱛᱮ ᱵᱟᱨ ᱠᱟᱛᱷᱟ ᱚᱞ ᱠᱟᱛᱮ ᱦᱚᱸ ᱵᱚᱱ ᱮᱢᱟ ᱥᱮ, ᱛᱟᱦᱚᱞᱮ ᱠᱷᱟᱱ ᱫᱚ ᱟᱹᱞᱤᱧ ᱞᱤᱧ ᱢᱚᱱᱮᱭᱟ, ᱢᱚᱱᱮ ᱠᱟᱱᱟ ᱡᱟᱦᱟᱸᱭ ᱜᱮ ᱟᱜᱽᱨᱚᱦᱚ ᱠᱟᱛᱮ ᱢᱤᱫ, ᱢᱟᱱᱮ ᱯᱨᱚᱛᱮᱠ ᱫᱤᱱ ᱜᱮ ᱚᱠᱚᱭ ᱦᱚᱲ ᱦᱚᱸ, ᱢᱟᱱᱮ ᱚᱠᱚᱭ ᱟᱜᱽᱨᱚᱦᱟᱱ ᱦᱚᱲ ᱫᱚ ᱢᱤᱫᱴᱟᱝ ᱵᱟᱨᱭᱟ ᱠᱟᱛᱮ ᱫᱚᱠᱚ ᱰᱷᱮᱨᱚᱜ ᱜᱮᱭᱟ᱾ ᱚᱱᱟ ᱠᱷᱟᱹᱛᱤᱨ ᱞᱤᱧ ᱞᱟᱹᱭᱟ, ᱡᱷᱚᱛᱚ ᱠᱷᱚᱱ ᱞᱟᱹᱠᱛᱤ ᱠᱟᱱᱟ ᱯᱨᱚᱪᱟᱨ᱾ ᱟᱨ ᱱᱤᱭᱟᱹ ᱠᱚ ᱞᱟᱹᱭ ᱠᱟᱛᱮ ᱜᱮᱞᱤᱧ ᱢᱩᱪᱟᱹᱫ ᱠᱮᱜᱼᱟ᱾ ᱴᱷᱤᱠ ᱜᱮᱭᱟ ᱫᱟᱥᱚ, ᱟᱹᱰᱤ ᱵᱮᱥ ᱯᱨᱚᱪᱟᱨ ᱨᱮᱵᱚ ᱞᱟᱜᱟᱣ ᱟᱠᱟᱱ ᱜᱮᱭᱟ᱾ ᱢᱟ ᱟᱨᱚ ᱡᱮᱛᱮ ᱦᱚᱲ ᱵᱚ ᱯᱨᱚᱪᱟᱨᱟ᱾ ᱟᱨ ᱴᱟᱨᱜᱮᱴ ᱞᱮᱠᱟ ᱛᱮᱫᱚ ᱵᱚ ᱫᱚᱦᱚ ᱟᱠᱟᱫ ᱪᱮ ᱯᱨᱚᱛᱮᱠ ᱦᱚᱲ ᱠᱚᱢ ᱥᱮ ᱠᱚᱢ 10 ᱦᱚᱲ ᱱᱚᱣᱟ ᱨᱮᱵᱚ ᱡᱚᱭᱮᱱ ᱠᱚᱣᱟ᱾ ᱟᱫᱚ ᱢᱟ ᱱᱟᱦᱟᱜ ᱠᱩᱨᱩᱢᱩᱴᱩ ᱨᱮ ᱢᱮᱱᱟᱜ ᱵᱚᱣᱟ᱾ ᱟᱨ ᱱᱤᱛ ᱫᱚ ᱵᱷᱟᱫᱩᱨᱟᱢ ᱥᱚᱨᱮᱱ,